ᱥᱟᱱᱟᱢ ᱠᱚ ᱥᱟᱹᱜᱩᱱ ᱡᱚᱦᱟᱨ᱾ ᱱᱮᱥᱟᱜ ᱞᱩᱜᱩᱵᱩᱨᱩ ᱜᱷᱟᱱᱴᱟ ᱵᱟᱲᱤ ᱨᱮ ᱡᱟᱦᱟᱸ ᱛᱤᱱᱟᱹᱜ ᱜᱮ ᱜᱟᱞᱚᱪᱤᱭᱟᱹ ᱠᱚ ᱛᱟᱦᱮᱸ ᱞᱮᱱᱟ, ᱟᱹᱰᱤ ᱱᱟᱯᱟᱭ, ᱟᱹᱰᱤ ᱢᱚᱡᱽ ᱢᱚᱡᱽ ᱠᱟᱛᱷᱟ ᱠᱟᱹᱦᱱᱤ ᱠᱚᱠᱚ ᱞᱟᱹᱭ ᱠᱮᱫ ᱛᱟᱵᱚᱣᱟ᱾ ᱢᱟ ᱮᱱᱠᱷᱟᱱ ᱱᱚᱣᱟ ᱮᱯᱤᱥᱳᱰ ᱨᱮᱫᱚ ᱣᱮᱥᱴ ᱵᱮᱝᱜᱚᱞ ᱡᱷᱟᱲᱜᱨᱟᱢ ᱰᱤᱥᱴᱨᱤᱠ ᱠᱷᱚᱱ ᱥᱤᱝᱨᱟᱹᱭ ᱜᱨᱩᱯ ᱠᱚᱠᱚ ᱦᱮᱡ ᱞᱮᱱᱟ᱾ ᱟᱹᱰᱤ ᱱᱟᱯᱟᱭ ᱩᱱᱠᱩᱣᱟᱜ ᱥᱤᱝᱨᱟᱹᱭ ᱛᱟᱦᱮᱸ ᱞᱮᱱᱟ᱾ ᱟᱨ ᱢᱟ ᱮᱱᱠᱷᱟᱡ ᱱᱟᱥᱮ ᱱᱚᱣᱟ ᱵᱷᱤᱰᱤᱭᱳ ᱠᱞᱤᱯ ᱵᱚᱱ ᱧᱮᱞᱟ᱾ ᱟᱪᱪᱷᱟ, ᱟᱪᱪᱷᱟ, ᱟᱪᱪᱷᱟ᱾ ᱥᱮᱴᱮᱨ ᱟᱠᱟᱱ ᱯᱮᱲᱟ ᱦᱚᱲ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾ ᱟᱫᱚ ᱚᱱᱟ ᱪᱮᱫ ᱞᱮᱠᱟ ᱯᱮ ᱟᱹᱭᱠᱟᱹᱣᱮᱫ ᱛᱟᱵᱚᱱᱟ? ᱛᱮᱦᱮᱧ ᱟᱠᱷᱲᱟ ᱚᱠᱟ ᱞᱮᱠᱟ ᱟᱹᱭᱠᱟᱹᱜ ᱠᱟᱱᱟ? ᱢᱚᱡᱽ ᱛᱚ? ᱟᱹᱰᱤ ᱢᱚᱡᱽ, ᱟᱹᱰᱤ ᱢᱚᱡᱽ᱾ ᱟᱹᱰᱤ ᱢᱚᱡᱽ ᱟᱹᱭᱠᱟᱹᱜ ᱠᱟᱱᱟ ᱵᱟᱝ ᱥᱮ? ᱦᱮᱸ? ᱟᱫᱚ ᱢᱮᱱᱠᱷᱟᱱ ᱪᱮᱫ ᱤᱧ ᱞᱟᱹᱭᱟ? ᱟᱨ ᱵᱟᱝ ᱞᱟᱹᱭ ᱞᱮᱠᱷᱟᱱ ᱪᱤᱠᱟᱹ ᱯᱮ ᱵᱩᱡᱷᱟᱹᱣᱟ? ᱞᱟᱹᱭ ᱜᱮ ᱦᱩᱭᱩᱜᱼᱟ᱾ ᱟᱫᱚ ᱱᱟᱜ ᱦᱚᱞᱟ ᱢᱟᱦᱫᱮᱨ ᱫᱚᱢᱮ ᱞᱮ ᱯᱨᱳᱜᱨᱟᱢ ᱟᱠᱟᱫᱼᱟ᱾ ᱟᱫᱚ ᱱᱟᱜ ᱦᱚᱴᱚᱜ ᱠᱚ ᱠᱟᱹᱴᱤᱡ ᱟᱹᱰᱤ ᱜᱳᱞᱢᱟᱞ ᱧᱚᱜ ᱟᱠᱟᱱᱟ᱾ ᱟᱪᱪᱷᱟ, ᱟᱫᱚ ᱪᱮᱫ ᱮᱢ ᱞᱟᱹᱭᱟ ᱥᱮ ᱵᱟᱝ? ᱦᱟᱱᱮ ᱢᱟᱦᱫᱮᱨᱚᱜ ᱢᱟ ᱦᱟᱱᱮ ᱢᱮᱫᱽᱱᱤᱯᱩᱨ ᱠᱟᱣᱢᱟᱨᱤ ᱠᱷᱚᱱ ᱦᱟᱱᱮ ᱞᱮ ᱨᱩᱣᱟᱹᱲ ᱮᱱᱟ ᱚᱲᱟᱜ᱾ ᱟᱫᱚ ᱞᱮ ᱨᱩᱣᱟᱹᱲ ᱮᱱ ᱠᱷᱟᱱ ᱥᱮ ᱵᱟᱝ, ᱚᱲᱟᱜ ᱨᱮ ᱦᱮᱡ ᱠᱟᱛᱮ ᱧᱮᱞᱮᱭᱟ, ᱤᱧ ᱵᱟᱹᱦᱩ ᱥᱮ ᱵᱟᱝᱟ, ᱮᱠᱫᱚᱢ ᱫᱚᱢᱮ ᱠᱩᱦᱩᱨᱟᱹᱜ ᱠᱟᱱᱟ᱾ ᱟᱫᱚ ᱠᱩᱦᱩᱨᱟᱹᱜ ᱠᱟᱱ ᱠᱷᱟᱱ, ᱟᱫᱚᱧ ᱢᱮᱛᱟᱭ ᱠᱟᱱᱟ, "ᱤᱭᱟᱹ ᱜᱚ, ᱟᱢ ᱫᱚ ᱱᱟᱦᱟᱜ ᱢᱟᱥᱮ, ᱛᱮᱦᱮᱧ ᱢᱟ ᱱᱟᱜ ᱱᱚᱰᱮ ᱞᱩᱜᱩ ᱵᱩᱨᱩ ᱪᱟᱞᱟᱣ ᱦᱩᱭᱩᱜᱼᱟ, ᱟᱨ ᱟᱢ ᱫᱚ ᱱᱚᱜᱼᱚ ᱱᱚᱝᱠᱟᱢ ᱠᱩᱦᱩᱨᱟᱹᱜ ᱠᱟᱱᱟ ᱢᱟᱥᱮ?" ᱟᱫᱚ ᱱᱟᱜ ᱚᱸᱰᱮ ᱡᱩᱫᱤ ᱵᱟᱹᱧ ᱪᱟᱞᱟᱜᱼᱟ, ᱧᱮᱧᱮᱞᱤᱭᱟᱹ ᱯᱮᱲᱟ ᱦᱚᱲ ᱠᱚᱦᱚᱸ ᱱᱟᱜ ᱠᱚ ᱩᱭᱦᱟᱹᱨᱤᱧᱟ, ᱞᱟᱹᱭᱟᱭ ᱛᱚ, ᱞᱮ ᱰᱷᱮᱲᱮ ᱜᱚᱢᱠᱮ ᱫᱚ ᱚᱠᱟᱭᱮᱱᱟ? ᱯᱟᱞᱮᱱᱮ ᱜᱚᱡ ᱮᱱᱟ ᱵᱟᱝ? ᱯᱟᱞᱮᱱᱮ ᱜᱚᱡ ᱮᱢᱟᱱ᱾ ᱡᱤᱣᱤ ᱡᱟᱹᱛᱤ ᱨᱮᱱᱟᱜ ᱠᱟᱛᱷᱟ ᱫᱚ ᱵᱟᱝ ᱞᱟᱹᱭᱚᱜᱼᱟ᱾ ᱟᱫᱚ ᱱᱟᱜ ᱱᱚᱝᱠᱟᱧ ᱢᱮᱛᱟᱭ ᱠᱟᱱᱟ, ᱞᱮ ᱤᱭᱟᱹ ᱜᱚ, ᱞᱮ ᱛᱮᱦᱮᱧ ᱜᱟᱯᱟ ᱫᱚ ᱵᱟᱝᱠᱷᱟᱱ ᱵᱚᱱᱫᱚ ᱦᱟᱛᱟᱲ ᱠᱟᱜ ᱢᱮ᱾ ᱟᱫᱚ ᱢᱤᱛᱟᱹᱧ ᱠᱟᱱᱟ, "ᱤᱧ ᱫᱚᱧ ᱥᱟᱫᱚᱜ ᱠᱟᱱᱟ ᱵᱟᱝ?" ᱱᱚᱝᱠᱟᱭ ᱢᱤᱛᱟᱹᱧ ᱠᱟᱱᱟ᱾ ᱟᱫᱚ ᱞᱟᱹᱭ, "ᱵᱟᱝᱟ ᱜᱚ᱾" ᱟᱫᱚ ᱞᱟᱹᱭ, "ᱵᱟᱝ, ᱟᱫᱚ ᱵᱟᱹᱧ ᱪᱟᱞᱟᱣ ᱞᱮᱫᱮᱭᱟ, ᱮᱠᱫᱚᱢ ᱥᱚᱡᱷᱮᱧ ᱤᱫᱤ ᱠᱮᱫᱮᱭᱟ ᱰᱟᱠᱛᱟᱨ ᱚᱲᱟᱜ ᱛᱮ᱾" ᱟᱫᱚ ᱯᱮ ᱧᱮᱞᱮᱫ ᱜᱮᱭᱟ ᱱᱮᱛᱟᱨ ᱢᱟ, ᱦᱮᱸ ᱥᱮ? ᱜᱚᱴᱟ ᱜᱮ ᱞᱟᱭᱤᱱ, ᱞᱟᱭᱤᱱ ᱵᱮᱜᱚᱨ ᱚᱠᱟ ᱠᱟᱹᱢᱤ ᱦᱚᱸ ᱵᱟᱝ ᱜᱟᱱᱚᱜᱼᱟ᱾ ᱟᱫᱚ ᱱᱟᱜ ᱰᱟᱠᱛᱟᱨ ᱚᱲᱟᱜ ᱨᱮᱦᱚᱸ ᱫᱚᱢᱮ ᱠᱚ ᱞᱟᱭᱤᱱ ᱟᱠᱟᱜᱼᱟ᱾ ᱟᱫᱚ ᱱᱟᱜ ᱤᱧ ᱦᱚᱸ ᱚᱸᱰᱮᱧ ᱞᱟᱭᱤᱱ ᱠᱮᱜᱼᱟ᱾ ᱟᱫᱚᱧ ᱞᱟᱭᱤᱱ ᱠᱮᱫ ᱞᱮ, ᱵᱟᱝ, ᱱᱚᱝᱠᱟ ᱞᱟᱭᱤᱱ ᱠᱟᱛᱮ ᱫᱚ ᱵᱟᱝ ᱜᱟᱱᱚᱜᱼᱟ, ᱞᱚᱜᱚᱱ ᱧᱚᱜ ᱨᱟᱱ ᱦᱟᱛᱟᱣ ᱦᱩᱭᱩᱜᱼᱟ, ᱞᱚᱜᱚᱱ ᱪᱟᱞᱟᱜ ᱦᱩᱭᱩᱜᱼᱟ ᱛᱚ᱾ ᱟᱫᱚ ᱱᱟᱜ ᱠᱟᱹᱴᱤᱡ ᱦᱚᱨᱚᱵᱚᱨᱚ ᱧᱚᱜᱚᱜ ᱠᱟᱱᱟ᱾ ᱟᱫᱚ ᱩᱱᱤ ᱰᱟᱠᱛᱟᱨ ᱫᱚ ᱱᱟᱦᱟᱜ ᱤᱧ ᱫᱚᱭ ᱴᱷᱟᱹᱣᱠᱟᱹᱧ ᱜᱮ ᱛᱟᱦᱮᱱᱟ᱾ ᱟᱫᱚᱭ ᱴᱷᱟᱹᱣᱠᱟᱹᱧ ᱠᱷᱟᱱ, ᱟᱫᱚ ᱱᱟᱦᱟᱜ ᱫᱤᱥᱟᱹ ᱜᱚᱫ ᱟᱠᱟᱫᱤᱧᱟ᱾ ᱛᱟᱭ ᱛᱚ ᱰᱷᱮᱲᱮ ᱵᱟᱹᱵᱩ ᱢᱟ ᱛᱮᱦᱮᱧ ᱫᱚ ᱟᱹᱰᱤ ᱡᱳᱨᱮ ᱦᱚᱨᱚᱵᱚᱨᱚ ᱪᱟᱵᱟᱜ ᱠᱟᱱ ᱫᱚ, ᱪᱮᱫ ᱪᱤᱠᱟᱹ ᱟᱠᱟᱱᱟ? ᱦᱟᱯᱮ ᱥᱮ ᱦᱚᱦᱚᱣᱟᱭ ᱜᱮ᱾ ᱟᱫᱚ ᱱᱟᱦᱟᱜ ᱠᱷᱩᱵ ᱯᱟᱱᱰᱟ ᱨᱮ ᱵᱷᱮᱡᱟ ᱠᱮᱫᱮᱭᱟ᱾ ᱟᱫᱚᱭ ᱵᱷᱮᱡᱟ ᱠᱮᱫᱮ ᱠᱷᱟᱱ ᱤᱧ ᱴᱷᱮᱱ, ᱟᱫᱚ ᱞᱟᱹᱭ, ᱡᱟᱠ, ᱥᱟᱞᱟ ᱵᱷᱟᱜᱮ ᱠᱟᱱᱟ, ᱞᱚᱜᱚᱱ ᱧᱚᱜ ᱞᱟᱭᱤᱱᱤᱧ ᱧᱟᱢᱟ, ᱮᱠᱫᱚᱢ ᱥᱚᱡᱷᱮᱧ ᱵᱚᱞᱚᱭᱮᱱᱟ᱾ ᱟᱫᱚ ᱰᱟᱠᱛᱟᱨ ᱵᱟᱹᱵᱩᱭ ᱠᱩᱞᱤᱧ ᱠᱟᱱᱟ, ᱞᱟᱹᱭ, "ᱰᱷᱮᱲᱮ ᱵᱟᱹᱵᱩ, ᱛᱟᱭ ᱛᱚ ᱛᱮᱦᱮᱧ ᱫᱚ ᱟᱹᱰᱤ ᱡᱳᱨ ᱦᱚᱨᱚᱵᱚᱨᱚ ᱪᱟᱵᱟ ᱟᱠᱟᱱ ᱫᱚ, ᱟᱫᱩᱨ ᱢᱟᱫᱩᱨ ᱪᱟᱵᱟ ᱟᱠᱟᱱ ᱫᱚ, ᱚᱠᱟᱨᱮ ᱪᱮᱫ ᱪᱤᱠᱟᱹ ᱟᱠᱟᱱᱟ?" ᱟᱫᱚᱧ ᱢᱮᱛᱟᱭ ᱠᱟᱱᱟ, "ᱪᱮᱫ ᱤᱧ ᱞᱟᱹᱭᱟ ᱰᱟᱠᱛᱟᱨ ᱵᱟᱹᱵᱩ, ᱱᱚᱛᱮ ᱱᱟᱜ ᱞᱩᱜᱩ ᱵᱩᱨᱩ ᱪᱟᱞᱟᱜ ᱦᱩᱭᱩᱜ ᱞᱟᱹᱜᱤᱫ, ᱟᱨ ᱱᱚᱛᱮ ᱤᱧᱤᱡ ᱚᱲᱟᱜ ᱜᱚᱢᱠᱮ ᱱᱟᱜ ᱨᱩᱣᱟᱹ ᱮᱦᱚᱵ ᱟᱠᱟᱫᱮᱭᱟ᱾" ᱞᱟᱹᱭ, "ᱨᱩᱣᱟᱹ?" ᱞᱟᱹᱭ, "ᱴᱷᱤᱠ ᱜᱮᱭᱟ, ᱴᱷᱤᱠ ᱜᱮᱭᱟ, ᱛᱟᱦᱞᱮ ᱞᱚᱜᱚᱱ ᱟᱹᱜᱩᱭᱮᱢ ᱛᱮ, ᱞᱚᱜᱚᱱ ᱟᱹᱵᱤᱱ ᱜᱮ ᱢᱟᱲᱟᱝ ᱤᱧ ᱧᱮᱞ ᱧᱚᱜ ᱞᱮᱵᱤᱱ ᱜᱮ᱾" ᱟᱫᱚ ᱱᱟᱦᱟᱜ ᱮᱠᱫᱚᱢ ᱤᱧ ᱥᱚᱡᱷᱮᱧ ᱥᱟᱢᱵᱟᱣ ᱠᱮᱫᱮᱭᱟ᱾ ᱟᱫᱚ ᱪᱮᱫ ᱤᱧ ᱞᱟᱹᱭᱟ, ᱮᱠᱫᱚᱢ ᱥᱟᱢᱵᱟᱣ ᱥᱚᱸᱜᱮ ᱛᱚᱨᱟ ᱠᱚ ᱨᱮᱰᱮᱫ ᱟᱫᱮᱭᱟ᱾ ᱟᱢ ᱵᱟᱹᱦᱩ ᱠᱚ ᱨᱮᱰᱮᱫ ᱟᱫᱮᱭᱟ? ᱤᱧ ᱵᱟᱹᱦᱩ? ᱦᱮᱸ, ᱨᱮᱰᱮᱫ ᱟᱫᱮᱭᱟ ᱠᱚ, ᱢᱟᱱᱮ ᱦᱩᱭᱩᱜ ᱠᱟᱱᱟ ᱨᱩᱣᱟᱹᱜ ᱠᱟᱱᱟᱭ ᱛᱚ᱾ ᱦᱟᱛᱞᱟᱜ ᱨᱮ ᱛᱷᱟᱨᱢᱳᱢᱤᱴᱟᱨ ᱠᱚ ᱨᱮᱰᱮᱫ ᱟᱫᱮᱭᱟ᱾ ᱦᱳᱭ, ᱮᱱᱛᱮ ᱚᱱᱟᱜᱤᱧ ᱞᱟᱹᱭᱫᱟ᱾ ᱦᱳᱭ, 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 ᱛᱷᱟᱨᱢᱳᱢᱤᱴᱟᱨ ᱠᱚ ᱨᱮᱰᱮᱫ ᱟᱫᱮᱭᱟ᱾ ᱟᱪᱪᱷᱟ, ᱟᱪᱪᱷᱟ᱾ ᱟᱫᱚ ᱠᱚ ᱨᱮᱰᱮᱫ ᱟᱫᱮ ᱠᱷᱟᱱ, ᱟᱫᱚ ᱱᱟᱜ ᱰᱟᱠᱛᱟᱨ ᱵᱟᱹᱵᱩᱭ ᱠᱩᱞᱤ ᱧᱚᱜᱤᱧ ᱠᱟᱱᱟ, ᱛᱟᱦᱞᱮ ᱰᱷᱮᱲᱮ ᱵᱟᱹᱵᱩ, ᱞᱟ ᱛᱮᱦᱮᱧ ᱫᱚ ᱚᱠᱟ ᱥᱮᱫ ᱯᱨᱳᱜᱨᱟᱢ ᱢᱮᱱᱟᱜᱼᱟ ᱟᱨ ᱚᱠᱟ ᱥᱮᱫ ᱯᱮ ᱪᱟᱞᱟᱜᱼᱟ? ᱟᱫᱚᱧ ᱢᱮᱛᱟᱭ ᱠᱟᱱᱟ, ᱦᱟᱱᱮ ᱞᱟᱞᱵᱟᱹᱱᱤᱭᱟᱹ ᱥᱮᱫ ᱮᱱᱛᱮ ᱱᱟᱦᱟᱜ ᱡᱟᱦᱟᱸ ᱞᱩᱜᱩ ᱵᱩᱨᱩ ᱦᱩᱭᱩᱜ ᱠᱟᱱ ᱫᱚ, ᱚᱸᱰᱮ ᱫᱚᱨᱵᱟᱨ ᱪᱟᱹᱴᱟᱹᱱᱤ ᱨᱮ ᱱᱟᱦᱟᱜ ᱯᱨᱳᱜᱨᱟᱢ ᱦᱮᱱᱟᱜ ᱟᱠᱟᱫ, ᱚᱸᱰᱮ ᱱᱟᱦᱟᱜ ᱪᱟᱞᱟᱜ ᱦᱩᱭᱩᱜᱼᱟ᱾ ᱟᱫᱚ ᱞᱟ, ᱚ, ᱚᱱᱠᱟ ᱪᱟᱞᱟᱜ ᱦᱩᱭᱩᱜᱼᱟ ᱵᱟᱝ? ᱟᱫᱚ ᱱᱟᱦᱟᱜ ᱱᱚᱝᱠᱟ ᱞᱤᱧ ᱜᱟᱞᱢᱟᱨᱟᱣᱮᱫᱼᱟ᱾ ᱟᱫᱚ ᱞᱤᱧ ᱜᱟᱞᱢᱟᱨᱟᱣᱮᱫ ᱠᱷᱟᱱ ᱥᱮ ᱵᱟᱝ, ᱦᱟᱸᱰᱮ ᱟᱨᱚ ᱤᱧᱤᱡ ᱚᱲᱟᱜ ᱜᱚᱢᱠᱮ ᱜᱟᱛᱩᱡ ᱤᱧ ᱠᱟᱱᱟ᱾ ᱦᱳᱭ, ᱦᱩᱭᱩᱜ ᱠᱟᱱᱟ ᱟᱨᱠᱤ᱾ ᱛᱮᱜᱮ ᱫᱮᱡ, ᱟᱢ ᱫᱚ ᱥᱟᱹᱨᱤᱜᱮ ᱠᱚᱴᱷᱤᱱ ᱦᱚᱲ ᱠᱟᱱᱟᱢ᱾ ᱦᱮᱸ, ᱱᱚᱰᱮᱢ ᱜᱟᱛᱩᱡ ᱤᱧ ᱠᱟᱱᱟ, ᱟᱢ ᱫᱚᱢ ᱞᱟᱹᱭᱟ ᱛᱚ ᱚᱠᱟᱨᱮ ᱪᱮᱫ ᱪᱤᱠᱟᱹᱜ ᱠᱟᱱᱟ, ᱱᱚᱰᱮ ᱰᱟᱠᱛᱟᱨ ᱢᱮᱱᱟᱭᱟ, ᱚᱠᱟᱨᱮ ᱦᱟᱹᱥᱩᱭᱮᱫ ᱢᱮᱭᱟ ᱥᱮ ᱪᱤᱠᱟᱹᱭᱮᱫ ᱢᱮᱭᱟ, ᱞᱟᱹᱭᱟᱭ ᱠᱷᱟᱱ ᱜᱮ ᱛᱚ ᱩᱱᱤ ᱵᱮᱵᱚᱥᱛᱷᱟᱭ ᱦᱟᱛᱟᱣᱟ᱾ ᱚᱱᱠᱟ ᱞᱮᱠᱟ ᱨᱟᱱ ᱢᱩᱨᱜᱟᱹᱱ ᱮ ᱮᱢᱟᱢᱟ᱾ ᱟᱫᱚ ᱱᱟᱜ ᱱᱚᱝᱠᱟ ᱞᱤᱧ ᱢᱮᱛᱟ ᱨᱚᱯᱚᱲᱮᱱᱟ᱾ ᱟᱫᱚ ᱱᱟᱜ ᱟᱨᱚ ᱰᱟᱠᱛᱟᱨ ᱵᱟᱹᱵᱩ ᱥᱟᱶ ᱟᱨᱚᱧ ᱜᱟᱞᱢᱟᱨᱟᱣᱮᱫᱼᱟ᱾ ᱟᱫᱚ ᱞᱮ ᱛᱟᱦᱞᱮ ᱰᱷᱮᱲᱮ ᱵᱟᱹᱵᱩ ᱛᱟᱦᱞᱮ ᱛᱤᱨᱮ ᱦᱟᱸᱜ ᱜᱟᱹᱰᱤ ᱫᱚᱯᱮ ᱟᱲᱟᱜᱟ? ᱟᱫᱚᱧ ᱢᱮᱛᱟᱭ ᱠᱟᱱᱟ, ᱤᱭᱟᱹ ᱰᱟᱠᱛᱟᱨ ᱵᱟᱹᱵᱩ, ᱦᱮᱸ, ᱢᱚᱱᱮ ᱦᱩᱭᱩᱜ ᱠᱟᱱᱟ ᱦᱟᱸᱜ ᱞᱚᱜᱚᱱ ᱧᱚᱜ ᱜᱮ, ᱢᱟᱱᱮ, 10 ᱵᱟᱡᱟᱜ ᱠᱟᱱ ᱛᱮ ᱱᱟᱦᱟᱜ ᱟᱲᱟᱜ ᱦᱩᱭᱩᱜᱼᱟ ᱜᱟᱹᱰᱤ᱾ ᱱᱚᱝᱠᱟ ᱱᱟᱦᱟᱜ ᱞᱤᱧ ᱨᱚᱯᱚᱲ ᱠᱟᱱᱟ᱾ ᱮᱠᱫᱚᱢ ᱟᱨᱦᱚᱸᱭ ᱜᱟᱛᱩᱡ ᱤᱧ ᱠᱟᱱᱟ ᱤᱧ ᱵᱟᱹᱦᱩ᱾ ᱛᱟᱠᱨᱤ ᱛᱤᱴ ᱛᱤᱴ, ᱟᱢ ᱫᱚ ᱥᱟᱹᱨᱤ ᱜᱮ ᱠᱚᱴᱷᱤᱱ ᱦᱚᱲ ᱠᱟᱱᱟᱢ, ᱦᱮᱸ? ᱞᱟᱹᱭ ᱢᱮ ᱪᱮᱫ ᱪᱤᱠᱟᱹ ᱠᱟᱱᱟ, ᱪᱮᱫ ᱪᱤᱠᱟᱹᱜ ᱠᱟᱱᱟ ᱞᱟᱹᱭ ᱢᱮᱥᱮ? ᱠᱷᱟᱹᱞᱤᱢ ᱜᱟᱛᱩᱡ ᱤᱧ ᱠᱟᱱᱟ᱾ ᱟᱫᱚᱭ ᱢᱤᱛᱟᱹᱧ ᱠᱟᱱᱟ, ᱞᱟᱹᱭ, ᱤᱭᱟᱹ ᱜᱳ, ᱰᱟᱠᱛᱟᱨ ᱵᱟᱹᱵᱩ ᱢᱮᱛᱟᱦᱟᱭ ᱢᱮ, ᱞᱮ ᱪᱩᱴᱩ ᱡᱤᱞ ᱦᱟᱹᱥᱩᱧ ᱠᱟᱱᱟ, ᱱᱚᱣᱟ ᱨᱮᱱᱟᱜ ᱦᱚᱸ ᱨᱟᱱᱮ ᱮᱢᱟᱹᱧ᱾ ᱢᱟᱥᱮ, ᱜᱟᱛᱮ, ᱤᱧ ᱢᱟ ᱢᱟᱦᱟ ᱡᱷᱚᱜᱽᱲᱟ ᱨᱤᱧ ᱯᱟᱲᱟᱣ ᱮᱱᱟ᱾ ᱞᱮ ᱪᱩᱴᱩ ᱡᱤᱞ ᱦᱟᱹᱥᱩᱭᱮ ᱠᱟᱱᱟ, ᱟᱨ ᱩᱱᱤ ᱢᱟ ᱵᱟᱝᱜᱟᱞᱤ ᱰᱟᱠᱛᱟᱨ ᱠᱟᱱᱟᱭ ᱮᱱᱛᱮ, ᱫᱤᱠᱩ ᱰᱟᱠᱛᱟᱨ, ᱩᱱᱤ ᱟᱵᱚᱱᱟᱜ ᱨᱚᱲ ᱫᱚ ᱱᱟᱦᱟᱜ ᱵᱩᱡᱟ᱾ ᱟᱫᱚ ᱞᱮ ᱪᱮᱫ ᱞᱮᱠᱟᱧ ᱞᱟᱹᱭᱟ ᱢᱟᱥᱮ ᱜᱟᱛᱮ? ᱞᱮ ᱪᱩᱴᱩ ᱡᱤᱞ ᱫᱚ ᱟᱨᱚ ᱵᱟᱝᱞᱟ ᱛᱮᱫᱚ ᱪᱮᱫ ᱞᱮᱠᱟ ᱠᱚ ᱢᱮᱛᱟᱜᱼᱟ ᱢᱟᱥᱮ? ᱪᱮᱫ ᱞᱮᱠᱟ ᱫᱚᱧ ᱞᱟᱹᱭ ᱵᱩᱡᱷᱟᱹᱣ ᱮᱭᱟ ᱰᱟᱠᱛᱟᱨ ᱢᱟᱥᱮ, ᱢᱟᱥᱮ? ᱜᱟᱛᱮ, ᱟᱹᱰᱤ ᱡᱷᱚᱜᱽ ᱢᱟᱨᱟᱝ ᱨᱤᱧ ᱯᱟᱲᱟᱣ ᱠᱟᱱᱟ, ᱞᱮ ᱪᱮᱫ ᱞᱮᱠᱟ ᱫᱚᱧ ᱞᱟᱹᱭᱟ? ᱟᱫᱚ ᱩᱭᱦᱟᱹᱨ ᱵᱟᱲᱟᱭᱮᱫ ᱟᱹᱧ, ᱩᱭᱦᱟᱹᱨ ᱵᱟᱲᱟᱭᱮᱫ ᱟᱹᱧ, ᱟᱫᱚ ᱞᱟᱹᱭᱫᱟᱹᱧ, ᱪᱩᱴᱩ ᱜᱩᱰᱩ ᱫᱚ ᱦᱟᱸᱜ ᱵᱟᱝᱞᱟ ᱛᱮᱫᱚ ᱪᱮᱫ ᱠᱚ ᱢᱮᱛᱟ ᱠᱚᱣᱟ? ᱢᱮᱛᱟ ᱠᱚᱣᱟ ᱠᱚ, ᱢᱮᱛᱟ ᱠᱚᱣᱟ ᱤᱸᱫᱩᱨ, ᱤᱸᱫᱩᱨ ᱠᱚ ᱢᱮᱛᱟ ᱠᱚᱣᱟ, ᱦᱮᱸ ᱥᱮ? ᱟᱨ ᱢᱟᱝᱥᱚ ᱫᱚ ᱱᱟᱦᱟᱜ ᱵᱟᱝᱞᱟ ᱛᱮ, ᱟᱵᱚ, ᱱᱚᱣᱟ ᱮᱱᱛᱮ ᱡᱤᱞ ᱫᱚ ᱦᱟᱸᱜ ᱠᱚ ᱢᱮᱛᱟᱜᱼᱟ ᱵᱟᱝᱞᱟ ᱛᱮᱫᱚ ᱢᱟᱝᱥᱚ᱾ ᱟᱫᱚ ᱱᱟᱜ ᱚᱱᱟ ᱠᱚ ᱢᱤᱫ ᱠᱟᱛᱮ ᱱᱟᱦᱟᱜ ᱤᱧ ᱢᱮᱛᱟᱭ ᱠᱟᱱᱟ ᱰᱟᱠᱛᱟᱨ ᱵᱟᱹᱵᱩ᱾ ᱞᱟ, ᱳ ᱰᱟᱠᱛᱟᱨ ᱵᱟᱹᱵᱩ, লা, আমার বউয়ের না ইঁদুর মাংস ব্যথা করছে, ওইটার ওষুধ দাও। লা, কি রে, ইঁদুর মিঁদুর ধরে আনেছো নাকি? এই শালা কাতে চাবা। ᱪᱟᱵᱟ ᱠᱤᱫᱤᱧᱟ᱾ ᱪᱮᱫ ᱞᱮᱠᱟ ᱛᱮᱢ ᱞᱟᱹᱭᱟ? না না ডাক্তার বাবু, আমার বউয়ের ইঁদুর মাংস ব্যথা করছে, ওইটার ওষুধ দাও। কি ইঁদুর মাংস আনেছো নাকি? ᱩᱱᱤ ᱥᱟᱞᱟ ᱡᱚᱢ ᱜᱮᱭᱟᱭ ᱥᱮ ᱪᱤᱠᱟᱹᱭᱟ? ᱵᱩᱡᱷᱟᱹᱣ ᱜᱮ ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱᱟ᱾ ᱵᱟᱝ, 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 ᱟᱫᱚ ᱫᱮᱨᱤᱜ ᱠᱟᱱᱟ, ᱦᱟᱯᱮᱧ ᱫᱮᱠᱷᱟᱣ ᱩᱛᱟᱹᱨᱟᱭ ᱜᱮ, ᱵᱟᱝᱠᱷᱟᱱ ᱵᱟᱭ ᱵᱩᱡᱽ ᱫᱟᱲᱮᱭᱟᱜ ᱠᱟᱱᱟ᱾ ᱟᱫᱚᱧ ᱢᱮᱛᱟᱭ ᱠᱟᱱᱟ, ᱰᱟᱠᱛᱟᱨ ᱵᱟᱹᱵᱩ, ᱮᱭ ᱡᱟᱭᱜᱟᱴᱟ᱾ ঠিক আছে, ঠিক আছে, আচ্ছা, ঠিক আছে, ঠিক আছে, ঠিক আছে᱾ ᱟᱫᱚ ᱱᱟᱦᱟᱜ ᱨᱟᱱ ᱠᱚ ᱮᱢᱟᱫ ᱞᱤᱧᱟ᱾ ᱤᱧ ᱦᱚᱸ ᱦᱟᱹᱭ ᱯᱷᱟᱹᱭ ᱮᱠᱫᱚᱢ ᱯᱚᱠᱮᱴ ᱠᱷᱚᱱ ᱯᱩᱭᱥᱟᱹ ᱩᱰᱩᱠ ᱠᱟᱛᱮ ᱮᱢᱟᱫᱮᱭᱟ ᱟᱨ ᱥᱚᱡᱷᱮ ᱞᱤᱧ ᱵᱟᱜᱟᱣ ᱪᱟᱞᱟᱣ ᱮᱱᱟ ᱚᱲᱟᱜ ᱛᱮ᱾ ᱟᱫᱚ ᱞᱤᱧ ᱵᱟᱜᱟᱣ ᱪᱟᱞᱟᱣ ᱠᱟᱱ ᱥᱮ ᱵᱟᱝ, ᱟᱨ ᱤᱧ ᱢᱟ ᱱᱚᱛᱮ ᱦᱤᱡᱩᱜ ᱞᱟᱹᱜᱤᱫ ᱱᱟᱦᱟᱜ ᱦᱟᱹᱭ ᱯᱷᱟᱹᱭ ᱛᱮᱭᱟᱨᱚᱜ ᱠᱟᱱᱟ᱾ ᱟᱫᱚ ᱡᱷᱚᱲᱟ ᱡᱷᱚᱢᱯᱚᱲ ᱠᱚᱧ ᱥᱟᱡᱟᱣᱮᱫᱼᱟ ᱮᱱᱛᱮ ᱱᱟᱦᱟᱜ᱾ ᱟᱫᱚᱧ ᱥᱟᱡᱟᱣᱮᱫ ᱠᱷᱟᱱ ᱥᱮ ᱵᱟᱝ, ᱟᱫᱚ ᱱᱟᱦᱟᱜ ᱰᱟᱠᱛᱟᱨ ᱦᱟᱸᱰᱮ ᱱᱟᱦᱟᱜ, ᱟᱫᱚ ᱟᱹᱞᱤᱧ ᱛᱟᱭᱱᱚᱢ ᱨᱮ ᱟᱨᱚ ᱫᱚᱢᱮ ᱨᱩᱜᱤ ᱠᱚ ᱞᱟᱭᱤᱱ ᱟᱠᱟᱫᱼᱟ ᱥᱮ, ᱩᱱᱠᱩ ᱧᱮᱞ ᱠᱚ ᱞᱟᱹᱜᱤᱫ᱾ ᱟᱫᱚ ᱧᱮᱞ ᱠᱚ ᱞᱟᱹᱜᱤᱫ ᱠᱷᱟᱱ ᱱᱟᱜ ᱛᱷᱟᱨᱢᱳᱢᱤᱴᱟᱨ ᱱᱟᱦᱟᱜ ᱜᱚᱴᱟᱭ ᱯᱟᱸᱡᱟᱭᱮᱫᱼᱟ᱾ ᱞᱟᱹᱭ ᱛᱟᱭ ᱛᱚ, ᱛᱷᱟᱨᱢᱳᱢᱤᱴᱟᱨ ᱢᱟ ᱱᱚᱰᱮ ᱜᱮ ᱛᱟᱦᱮᱸ ᱞᱮᱱ, ᱚᱠᱚᱭ ᱤᱫᱤ ᱠᱮᱜᱼᱟ? ᱟᱫᱚ ᱩᱭᱦᱟᱹᱨ ᱩᱭᱦᱟᱹᱨ ᱛᱮ ᱩᱭᱦᱟᱹᱨ ᱧᱟᱢ ᱠᱮᱜᱼᱟ᱾ ᱞᱟᱹᱭ ᱡᱚᱛᱚ ᱠᱷᱚᱱ ᱢᱟᱲᱟᱝ ᱛᱮ ᱚᱠᱚᱭ ᱧᱮᱞ ᱟᱠᱟᱫ ᱠᱤᱱᱟ? ᱞᱟᱹᱭ ᱩᱱᱤ, ᱚ, ᱰᱷᱮᱬᱮ ᱟᱨ ᱰᱷᱮᱬᱮ ᱨᱤᱱᱤᱡ ᱵᱷᱤᱲᱤ, ᱞᱟᱹᱭ ᱩᱱᱠᱤᱱ ᱴᱷᱮᱱ ᱜᱮ ᱯᱟᱞᱮᱱ ᱥᱮᱱ ᱮᱢᱟᱱ ᱟᱠᱟᱱ᱾ ᱟᱫᱚ ᱚᱱᱟᱛᱮ ᱤᱧ ᱴᱷᱮᱱᱮ ᱯᱷᱳᱱ ᱜᱚᱫ ᱟᱠᱟᱫᱼᱟ᱾ ᱟᱫᱚ ᱢᱮᱛᱟᱹᱧ ᱠᱟᱱᱟ, ᱰᱷᱮᱬᱮ ᱵᱟᱹᱵᱩ, ᱞᱟᱹᱭ ᱟᱹᱵᱤᱱ ᱴᱷᱮᱱ ᱛᱷᱟᱨᱢᱳᱢᱤᱴᱟᱨ ᱫᱚ ᱱᱟᱜ ᱥᱮᱱ ᱮᱢᱟᱱ ᱟᱠᱟᱱᱟ᱾ ᱟᱫᱚ ᱞᱟᱹᱭ, ᱚᱱᱟ ᱛᱚ ᱚᱦᱚᱧ ᱞᱟᱹᱭ ᱠᱮᱭᱟ ᱰᱟᱠᱛᱟᱨ ᱵᱟᱹᱵᱩ᱾ ᱞᱟᱹᱭ ᱦᱟᱯᱮ ᱥᱮ ᱛᱟᱦᱞᱮ ᱤᱧ ᱵᱟᱹᱦᱩᱧ ᱠᱩᱞᱤᱭᱮᱭᱟ᱾ ᱟᱫᱚ ᱱᱟᱜ ᱤᱧ ᱵᱟᱹᱦᱩᱧ ᱠᱩᱞᱤᱭᱮ ᱠᱟᱱᱟ᱾ ᱟᱫᱚᱧ ᱢᱮᱛᱟᱭ ᱠᱟᱱᱟ, ᱤᱭᱟᱹ ᱜᱚ, ᱞᱟᱹᱭ ᱟᱢ ᱴᱷᱮᱱ ᱛᱷᱟᱨᱢᱳᱢᱤᱴᱟᱨ ᱫᱚ ᱱᱟᱜ ᱦᱮᱱᱟᱜᱼᱟ? ᱟᱫᱚ ᱞᱟᱹᱭᱮᱜᱼᱟ, ᱦᱮᱸ ᱵᱟᱝᱠᱷᱟᱱ᱾ ᱦᱟᱱᱮ ᱮᱱᱟᱝ ᱜᱮ ᱰᱟᱠᱛᱟᱨᱮ ᱨᱮᱰᱮᱫ ᱠᱟᱣᱫᱤᱧ ᱫᱚ᱾ ᱤᱧ ᱫᱩᱧ ᱵᱩᱡᱷᱟᱹᱣᱮᱜᱼᱟ ᱚᱱᱟ ᱨᱮᱰᱮᱫ ᱛᱮᱜᱮ ᱨᱩᱣᱟᱹ ᱪᱟᱵᱟᱜᱼᱟ, ᱚᱱᱟᱛᱮᱧ ᱨᱮᱰᱮᱫ ᱟᱠᱟᱫ ᱜᱮᱭᱟ ᱢᱟᱥᱮ᱾ ᱦᱮᱸ, ᱨᱩᱜᱤ ᱢᱟ ᱮᱱᱛᱮ ᱦᱤᱞᱤ, ᱦᱮᱸ? ᱦᱟᱱᱮ ᱨᱮᱰᱮᱫ ᱠᱟᱱ ᱢᱮ ᱨᱮᱦᱚᱸ ᱫᱤᱥᱟᱹ ᱵᱟᱹᱱᱩᱜ ᱟᱱ ᱛᱟᱢᱟ᱾ ᱟᱨ ᱢᱟᱥᱮ ᱰᱟᱠᱛᱟᱨ ᱦᱚᱸ, ᱩᱱᱤ ᱨᱩᱜᱤᱭᱟᱜ ᱵᱤᱱᱟᱹ ᱴᱮᱢᱯᱟᱨᱮᱪᱟᱨ ᱧᱮᱞ ᱛᱮᱜᱮ ᱨᱟᱱ ᱠᱚᱦᱚᱸ ᱮᱢᱟ ᱦᱟᱫᱮᱭᱟ ᱢᱟᱥᱮ᱾ ᱚᱱᱟᱛᱤᱧ ᱢᱮᱱᱮᱫᱼᱟ, ᱥᱮᱴᱮᱨ ᱟᱠᱟᱱ ᱱᱚᱣᱟ ᱫᱚᱨᱵᱟᱨ ᱪᱟᱹᱴᱟᱹᱱᱤ ᱨᱮ ᱰᱟᱠᱛᱟᱨ ᱵᱚᱭᱦᱟ ᱠᱚ ᱡᱩᱫᱤ ᱯᱮ ᱦᱮᱡ ᱥᱮᱴᱮᱨ ᱟᱠᱟᱱ ᱛᱟᱵᱚᱱ ᱠᱷᱟᱱ, ᱡᱟᱦᱟᱸ ᱛᱤᱥ ᱵᱤᱱᱟᱹ ᱴᱮᱢᱯᱟᱨᱮᱪᱟᱨ ᱧᱮᱞ ᱛᱮᱫᱚ ᱨᱟᱱ ᱠᱚ ᱟᱞᱚᱯᱮ ᱮᱢᱟ ᱠᱚᱣᱟ᱾ ᱟᱨ ᱱᱚᱰᱮ ᱟᱭᱢᱟ ᱦᱚᱲ ᱠᱚ ᱥᱮᱴᱮᱨ ᱟᱠᱟᱱᱟ, ᱦᱤᱞᱤ ᱛᱟᱠᱚ, ᱫᱟᱫᱟ ᱛᱟᱠᱚ, ᱟᱯᱮ ᱠᱚᱦᱚᱸ ᱡᱩᱫᱤ ᱵᱟᱭ ᱪᱟᱱᱥ ᱡᱟᱦᱟᱸ ᱛᱤᱥ ᱠᱚᱯᱮ ᱨᱩᱣᱟᱹ ᱦᱟᱹᱥᱩ ᱮᱢᱟᱱᱚᱜ ᱠᱷᱟᱱ, ᱞᱮ ᱟᱯᱮ ᱦᱚᱸ ᱰᱟᱠᱛᱟᱨ ᱵᱟᱹᱵᱩ ᱛᱷᱟᱨᱢᱳᱢᱤᱴᱟᱨ ᱫᱚ ᱟᱞᱚᱯᱮ ᱵᱟᱜᱟᱣ ᱟᱹᱜᱩᱭ ᱛᱟᱵᱚᱱᱟ, ᱜᱮᱭᱟ᱾